ᱦᱚᱸ ᱢᱮᱱᱟᱜᱼᱟ᱾ ᱟᱫᱚ ᱱᱚᱣᱟ ᱫᱚ ᱪᱤᱞᱤ ᱠᱚ ᱵᱮᱱᱟᱣᱟ? ᱠᱩᱝᱠᱟᱹᱞ? ᱦᱮᱸ, ᱚᱱᱠᱟ ᱜᱮ, ᱠᱩᱝᱠᱟᱹᱞ ᱥᱤᱥᱴᱮᱢ ᱠᱚ ᱢᱮᱱᱟᱜᱼᱟ, ᱚᱱᱠᱟ ᱜᱮ᱾ ᱟᱪᱪᱷᱟ᱾ ᱱᱚᱛᱮ ᱨᱮ ᱦᱟᱺᱰᱤ ᱠᱚ ᱫᱚᱦᱚᱭ ᱜᱮᱭᱟ? ᱦᱮᱸ᱾ ᱟᱪᱪᱷᱟ, ᱟᱪᱪᱷᱟ᱾ ᱱᱚᱰᱮ ᱫᱚ, ᱱᱚᱣᱟ ᱨᱮᱫᱚ ᱦᱟᱺᱰᱤ ᱠᱚ ᱫᱚᱦᱚᱭ᱾ ᱛᱩᱢᱫᱟᱜ ᱠᱚᱫᱚ ᱚᱠᱟ ᱠᱷᱚᱱ ᱯᱮ ᱟᱹᱜᱩᱭᱟ? ᱛᱩᱢᱫᱟᱜ ᱫᱚ ᱠᱤ ᱠᱚᱱᱴᱨᱟᱠᱪᱩᱣᱟᱞ ᱠᱟᱛᱮ ᱠᱚ ᱵᱮᱱᱟᱣ ᱦᱚᱪᱚᱭᱟ᱾ ᱦᱮᱸ᱾ ᱫᱮᱱ ᱩᱱᱠᱩ ᱠᱚ ᱵᱮᱱᱟᱣᱟ, ᱫᱮᱱ ᱞᱮ ᱟᱹᱜᱩᱭᱟ᱾ ᱵᱟᱝᱞᱟᱫᱮᱥ ᱨᱮᱜᱮ? ᱦᱮᱸ, ᱵᱟᱝᱞᱟᱫᱮᱥ ᱨᱮᱜᱮ ᱦᱚᱲ ᱠᱚ ᱵᱮᱱᱟᱣᱟ᱾ ᱦᱚᱲ ᱜᱮ, ᱥᱟᱱᱛᱟᱲ ᱜᱮ? ᱦᱮᱸ, ᱥᱟᱱᱛᱟᱲ ᱜᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱞᱚᱵᱚ ᱦᱟᱸᱥᱫᱟ᱾ ᱛᱚ ᱵᱟᱝᱞᱟᱫᱮᱥ ᱨᱮ ᱟᱹᱰᱤ ᱱᱟᱣᱟ ᱱᱟᱣᱟ ᱮᱠᱥᱯᱤᱨᱤᱭᱮᱱᱥ ᱧᱟᱢᱚᱜ ᱠᱟᱱᱟ᱾ ᱛᱚ ᱱᱤᱛᱚᱝ ᱢᱤᱱᱟᱹᱧᱟ ᱱᱚᱜᱼᱚᱭ ᱡᱮ ᱫᱤᱱᱟᱡᱽᱯᱩᱨ ᱮᱨᱤᱭᱟ, ᱫᱤᱱᱟᱡᱽᱯᱩᱨ ᱮᱨᱤᱭᱟ ᱨᱮ ᱢᱤᱱᱟᱹᱧᱟ᱾ ᱟᱨ ᱥᱮᱛᱟᱜ ᱥᱮᱛᱟᱜ ᱞᱤᱧ ᱥᱮᱴᱮᱨ ᱮᱱᱟ, ᱧᱤᱫᱟᱹ ᱵᱟᱥ ᱛᱮᱞᱤᱧ ᱦᱮᱡ ᱮᱱᱟ ᱮᱠᱪᱩᱭᱮᱞ ᱨᱮ᱾ ᱟᱨ ᱦᱮᱡ ᱠᱟᱛᱮ ᱥᱮᱛᱟᱜ ᱱᱚᱰᱮ ᱞᱤᱧ ᱥᱮᱴᱮᱨ ᱮᱱᱟ, ᱥᱮᱴᱮᱨ ᱡᱚᱠᱷᱚᱱ ᱧᱮᱞᱮᱫ ᱯᱷᱳᱱ ᱛᱤᱧ ᱵᱟᱹᱱᱩᱜᱼᱟ, ᱵᱟᱥ ᱨᱮ ᱟᱫ ᱟᱠᱟᱱᱟ᱾ ᱛᱟᱨᱯᱚᱨᱮ ᱱᱩᱭ ᱯᱟᱱᱛᱮ ᱧᱟᱢ ᱠᱮᱫ, ᱢᱤᱫᱴᱟᱝ ᱦᱟᱲᱟᱢᱮ ᱫᱚᱦᱚ ᱞᱮᱫ, ᱟᱹᱜᱩ ᱠᱮᱫᱼᱟ ᱞᱤᱧ᱾ ᱛᱟᱨᱯᱚᱨᱮ ᱱᱚᱣᱟ ᱴᱨᱚᱞᱤ ᱯᱮ ᱧᱮᱞ ᱧᱟᱢᱮᱫᱼᱟ, ᱱᱚᱣᱟ ᱴᱨᱚᱞᱤ ᱛᱮ ᱱᱟᱜ ᱞᱤᱧ ᱥᱮᱱᱚᱜ ᱠᱟᱱᱟ ᱱᱟᱦᱟᱜ᱾ ᱟᱨ ᱮᱠᱪᱩᱭᱮᱞᱤ ᱱᱚᱛᱮ ᱨᱮᱫᱚ ᱡᱟᱹᱥᱛᱤ ᱫᱚ ᱴᱨᱚᱞᱤ ᱨᱤᱠᱥᱟ ᱟᱹᱰᱤ ᱯᱚᱯᱩᱞᱟᱨ ᱜᱮᱭᱟ᱾ ᱛᱚ ᱤᱧ ᱠᱚ ᱠᱩᱞᱤᱧ ᱠᱟᱱᱟ, "ᱟᱯᱮ ᱥᱮᱫ ᱵᱟᱹᱱᱩᱜᱼᱟ?" ᱢᱟᱱᱮ ᱵᱟᱹᱱᱩᱜᱼᱟ ᱟᱞᱮ ᱥᱮᱫ ᱫᱚ ᱱᱚᱝᱠᱟ, ᱢᱟᱱᱮ ᱪᱟᱯ ᱱᱤᱛᱚᱜ ᱫᱚ ᱢᱩᱪᱟᱹᱫ ᱤᱫᱤ ᱠᱟᱱᱟ᱾ ᱟᱨ ᱱᱚᱣᱟ ᱨᱮ ᱢᱚᱴᱚᱨ ᱞᱟᱜᱟᱣ ᱠᱟᱱᱟ, ᱱᱚᱣᱟ ᱠᱚ ᱢᱚᱰᱤᱯᱷᱟᱭ ᱟᱠᱟᱫ ᱠᱟᱹᱴᱤᱡ, ᱡᱮᱦᱮᱛᱩ ᱢᱚᱰᱟᱨᱱ ᱡᱟᱢᱟᱱᱟ ᱥᱮᱱᱚᱜ ᱠᱟᱱᱟ᱾ ᱟᱨ ᱯᱮᱰᱮᱞ ᱣᱟᱞᱟ ᱦᱚᱸᱯᱮ ᱧᱟᱢᱟ, ᱱᱚᱣᱟ ᱛᱮ ᱦᱚᱲ ᱦᱚᱸᱠᱚ ᱥᱮᱱᱚᱜᱼᱟ, ᱥᱟᱢᱟᱱ ᱠᱚᱦᱚᱸ ᱠᱚ ᱤᱫᱤᱭᱟ᱾ ᱟᱨ ᱱᱚᱛᱮ ᱨᱮ ᱧᱮᱞ ᱯᱮ ᱛᱤᱱᱟᱹᱜ ᱱᱟᱯᱟᱭ ᱵᱷᱤᱭᱩ ᱟᱨ ᱛᱤᱱᱟᱹᱜ ᱱᱟᱯᱟᱭ ᱵᱟᱹᱫᱽ᱾ ᱱᱤᱛᱚᱜ ᱦᱩᱲᱩ ᱠᱤᱪᱷᱩ ᱜᱟᱱ ᱫᱚ ᱤᱨ ᱨᱟᱠᱟᱵ ᱟᱠᱟᱫ ᱠᱚ, ᱱᱚᱛᱮ ᱪᱟᱸᱫᱳᱭ ᱨᱟᱠᱟᱵ ᱠᱟᱱᱟ᱾ ᱛᱚ ᱱᱚᱛᱮ ᱨᱮᱜᱮ ᱱᱟᱦᱟᱜ ᱥᱟᱱᱛᱟᱲ ᱠᱚᱣᱟᱜ ᱟᱹᱛᱩ ᱢᱮᱱᱟᱜᱼᱟ, ᱛᱚ ᱚᱱᱛᱮ ᱥᱮᱱᱚᱜ ᱠᱟᱱᱟ ᱵᱚᱱ᱾ ᱟᱨ ᱮᱛᱚᱦᱚᱵ ᱢᱟ ᱟᱹᱰᱤ ᱵᱷᱟᱹᱜᱤ ᱜᱮ ᱢᱮᱱᱟᱜᱼᱟ ᱤᱧᱟᱹᱜ ᱥᱮᱛᱟᱜ ᱥᱮᱛᱟᱜ, ᱟᱨ ᱯᱩᱨᱟᱹ ᱟᱹᱛᱩ ᱫᱤᱥᱚᱢ ᱞᱮᱠᱟ ᱯᱷᱤᱞ ᱦᱚᱸ ᱵᱟᱝ ᱮᱛᱚᱦᱚᱵ ᱠᱟᱱᱟ, ᱯᱩᱨᱟᱹ ᱵᱟᱹᱫᱽ ᱠᱟᱱᱟ ᱱᱚᱣᱟ ᱫᱚ᱾ ᱟᱹᱰᱤ ᱨᱮᱭᱟᱲ ᱨᱮᱭᱟᱲ ᱦᱚᱭ, ᱟᱹᱰᱤ ᱢᱚᱡᱟ ᱵᱩᱡᱷᱟᱹᱜ ᱠᱟᱱᱟ᱾ ᱛᱚ ᱥᱮᱴᱮᱨ ᱞᱮᱱ ᱜᱤᱧ, ᱯᱩᱨᱟᱹ ᱟᱹᱛᱩ ᱨᱮᱧ ᱟᱥᱮᱱ ᱯᱮᱭᱟ᱾ ᱛᱚ ᱫᱮᱞᱟ᱾ ᱦᱚᱞᱟ ᱢᱟ ᱯᱩᱨᱟᱹ, ᱦᱚᱞᱟ ᱦᱩᱱᱟᱹᱝ ᱟᱬᱜᱟᱛ ᱨᱮ ᱦᱤᱡᱩᱜ ᱠᱟᱛᱷᱟ, ᱦᱚᱞᱟ ᱯᱩᱨᱟᱹ ᱵᱟᱭ ᱴᱷᱤᱠ ᱨᱩᱣᱟᱹᱭᱮᱱᱟᱹᱧ᱾ ᱡᱚᱠᱷᱚᱱ ᱡᱚᱠᱷᱚᱱ ᱜᱮ ᱵᱟᱦᱨᱮ ᱛᱤᱧ ᱦᱤᱡᱩᱜᱼᱟ, ᱩᱱ ᱡᱚᱠᱷᱚᱱ ᱜᱤᱧ ᱨᱩᱣᱟᱹᱜᱼᱟ᱾ ᱟᱹᱵᱤᱱ ᱦᱚᱸ ᱦᱚᱲ ᱜᱮ? ᱦᱚᱲ ᱜᱮ᱾ ᱟᱪᱪᱷᱟ, ᱤᱧ ᱫᱚ ᱵᱟᱹᱧ ᱵᱟᱲᱟᱭ ᱛᱟᱦᱮᱸᱫ᱾ ᱟᱨ ᱱᱚᱣᱟ ᱜᱟᱹᱰᱤ ᱛᱮᱞᱤᱧ ᱦᱮᱡ ᱮᱱᱟ᱾ ᱟᱨ ᱱᱚᱣᱟ ᱨᱮᱫᱚ ᱢᱚᱴᱚᱨ ᱞᱟᱜᱟᱣ ᱠᱟᱱᱟ? ᱵᱮᱴᱨᱤ ᱞᱟᱜᱟᱣ ᱠᱟᱱ ᱛᱮ? ᱵᱮᱴᱟᱨᱤ᱾ ᱟᱪᱪᱷᱟ, ᱟᱪᱪᱷᱟ᱾ ᱛᱤᱱᱟᱹᱜ ᱜᱷᱚᱱᱴᱟ, ᱢᱤᱫ ᱫᱷᱟᱣ ᱪᱟᱨᱡᱽ ᱞᱮᱠᱷᱟᱱ ᱛᱤᱱᱟᱹᱜ ᱜᱷᱚᱱᱴᱟ ᱪᱟᱞᱟᱜ ᱠᱟᱱᱟ? ᱛᱟᱵᱟᱱ ᱫᱤᱱ᱾ ᱦᱮᱸ? ᱛᱟᱵᱟᱱ ᱫᱤᱱ᱾ ᱯᱩᱨᱟᱹ ᱫᱤᱱ? ᱟᱪᱪᱷᱟ᱾ ᱟᱨ ᱟᱹᱵᱤᱱ ᱪᱮᱫ ᱠᱚ ᱱᱚᱣᱟ ᱛᱮᱵᱤᱱ ᱤᱭᱟᱹᱭᱟ, ᱜᱚᱦᱚᱲᱟᱵᱤᱱ? ᱠᱷᱟᱹᱞᱤ ᱦᱚᱲ ᱠᱚ ᱰᱚᱦᱟ᱾ ᱦᱚᱲ ᱜᱮ? ᱦᱮᱸ᱾ ᱫᱤᱱ ᱥᱟᱨᱟ ᱛᱤᱱᱟᱹᱜ ᱜᱟᱱ ᱵᱤᱱ ᱯᱚᱭᱥᱟᱭᱮᱫᱟ, ᱴᱟᱠᱟᱭᱮᱫᱟ ᱵᱤᱱ? 400-500᱾ 400-500 ᱥᱮ? ᱟᱪᱪᱷᱟ, ᱴᱷᱤᱠ᱾ ᱢᱤᱫ ᱫᱷᱟᱣ ᱪᱟᱨᱡᱽ ᱠᱮᱜ ᱟᱢ, ᱥᱮᱱ ᱮᱱᱟ, ᱦᱮᱸ? ᱟᱪᱪᱷᱟ, ᱴᱷᱤᱠ ᱜᱮᱭᱟ, ᱟᱹᱰᱤ ᱱᱟᱯᱟᱭ᱾ ᱛᱟᱦᱞᱮ ᱛᱚ ᱱᱚᱰᱮ ᱟᱹᱛᱩ ᱥᱮᱫ ᱱᱟᱜ ᱞᱮ ᱥᱮᱴᱮᱨᱚᱜ ᱠᱟᱱᱟ, ᱥᱮᱱᱚᱜ ᱠᱟᱱᱟᱞᱮ᱾ ᱟᱨ ᱫᱟᱫᱟ ᱛᱟᱹᱠᱤᱱ ᱵᱟᱹᱠᱤᱱ ᱵᱟᱲᱟᱭᱟ ᱯᱟᱞᱮᱫ, ᱤᱧ ᱫᱚ ᱤᱱᱰᱤᱭᱟ ᱠᱷᱚᱱᱤᱧ ᱦᱮᱡ ᱟᱠᱟᱱᱟ᱾ ᱦᱳᱭ, ᱢᱚᱭᱩᱨᱵᱷᱚᱸᱡᱽ᱾ ᱛᱚ ᱫᱟᱬᱟᱱ ᱫᱟᱬᱟᱱ ᱢᱮᱱᱛᱮ ᱦᱮᱡ ᱟᱠᱟᱱᱟᱹᱧ᱾ ᱛᱚ ᱱᱤᱛᱚᱜ ᱱᱟᱦᱟᱜ ᱞᱮ ᱥᱮᱱ ᱞᱮᱱ ᱜᱮ ᱟᱹᱛᱩ ᱚᱲᱟᱜ ᱥᱮᱫ ᱞᱮ ᱥᱮᱱᱚᱜᱼᱟ᱾ ᱱᱩᱠᱤᱱ ᱫᱟᱫᱟ ᱛᱟᱹᱠᱤᱱ ᱠᱤᱱ ᱦᱮᱡ ᱟᱠᱟᱱᱟ ᱟᱹᱞᱤᱧ ᱤᱫᱤ᱾ ᱛᱚ ᱠᱟᱹᱴᱤᱡ ᱠᱤᱱ ᱰᱮᱨᱤ ᱧᱚᱜ ᱮᱱᱟ, ᱚᱱᱟ ᱢᱮᱱᱛᱮ ᱟᱹᱞᱤᱧ ᱠᱟᱹᱴᱤᱡ ᱢᱟᱲᱟᱝ ᱥᱮᱫ ᱞᱤᱧ ᱦᱮᱡ ᱮᱱᱟ᱾ ᱱᱚᱣᱟ ᱠᱚᱦᱚᱸ ᱯᱩᱨᱟᱹ ᱦᱚᱲ ᱟᱹᱛᱩ ᱠᱟᱱ ᱜᱮᱭᱟ? ᱦᱳᱭ, ᱯᱩᱨᱟᱹ ᱦᱚᱲ ᱠᱟᱱᱟ᱾ ᱯᱩᱨᱟᱹ ᱦᱚᱲ ᱟᱹᱛᱩ ᱥᱮ? ᱯᱩᱨᱟᱹ᱾ ᱛᱤᱱᱟᱹᱜ ᱜᱟᱱ ᱦᱚᱲ ᱚᱲᱟᱜ ᱢᱮᱱᱟᱜᱼᱟ ᱱᱚᱰᱮ? ᱱᱚᱰᱮ ᱢᱤᱱᱤᱢᱟᱢ ᱠᱚᱭᱮᱠᱴᱤ ᱯᱟᱥᱟᱯᱟᱥᱤ ᱟᱛᱳ ᱢᱮᱱᱟᱜᱼᱟ᱾ ᱦᱮᱸ᱾ ᱟᱨ ᱜᱷᱟᱨᱚᱸᱡᱽ ᱦᱤᱥᱟᱹᱵ ᱞᱮᱠᱷᱟᱡ ᱫᱚ ᱯᱟᱥᱮᱡ 400-500 ᱜᱷᱟᱨᱚᱸᱡᱽ ᱦᱩᱭᱩᱜᱼᱟ᱾ 400-500? ᱳᱠᱮ, ᱴᱷᱤᱠ ᱜᱮᱭᱟ, ᱜᱚᱴᱟ ᱱᱟᱦᱟᱜ ᱵᱚᱱ ᱫᱟᱬᱟᱱᱟ ᱱᱟᱦᱟᱜ, ᱢᱟᱲᱟᱝ ᱚᱲᱟᱜ ᱵᱚᱱ ᱥᱮᱴᱮᱨ ᱞᱮᱱ ᱜᱮ᱾ ᱪᱚᱞᱚ᱾ ᱛᱚ ᱱᱚᱰᱮ ᱢᱤᱫᱴᱟᱝ ᱯᱳᱞᱳ ᱢᱮᱱᱟᱜᱼᱟ, ᱱᱚᱣᱟ ᱢᱟᱫ ᱯᱳᱞᱳ ᱛᱮ ᱱᱚᱝᱠᱟ ᱛᱮ ᱯᱟᱨᱚᱢ ᱮᱱᱟᱞᱮ᱾ ᱟᱪᱪᱷᱟ, ᱱᱚᱰᱮ ᱫᱚᱥᱟᱨ ᱦᱚᱨ ᱢᱮᱱᱟᱜᱼᱟ ᱥᱮ ᱵᱟᱝᱟ? ᱢᱟᱨᱟᱝ ᱜᱟᱹᱰᱤ ᱠᱚᱫᱚ ᱪᱮᱫ ᱛᱮ ᱥᱮᱱᱚᱜ ᱠᱟᱱᱟ? ᱫᱚᱥᱟᱨ ᱦᱚᱨ ᱫᱚ ᱦᱟᱱᱠᱟ ᱛᱮ᱾ ᱟᱪᱪᱷᱟ, ᱱᱚᱣᱟ ᱫᱚ ᱥᱚᱨᱴᱠᱟᱴ? ᱱᱚᱣᱟ ᱫᱚ ᱥᱚᱨᱴᱠᱟᱴ ᱠᱟᱱᱟ᱾ ᱟᱪᱪᱷᱟ, ᱟᱪᱪᱷᱟ᱾ ᱮᱠᱪᱩᱭᱮᱞᱤ ᱱᱩᱭ ᱫᱚ ᱰᱟᱹᱵᱽᱨᱟᱹ ᱯᱷᱟᱨᱪᱟ ᱵᱟᱲᱟᱭᱮᱱᱟ, ᱤᱧ ᱫᱚ ᱵᱟᱹᱧ ᱰᱟᱹᱵᱽᱨᱟᱹ ᱟᱠᱟᱱᱟ᱾ ᱟᱨ ᱱᱤᱛᱚᱝ ᱫᱟᱠᱟ ᱡᱚᱢ, ᱢᱟᱱᱮ ᱦᱮᱡ ᱠᱟᱛᱮ ᱞᱤᱧ ᱡᱟᱹᱯᱤᱫ ᱞᱮᱜᱼᱟ ᱟᱹᱰᱤ ᱵᱟᱭ ᱴᱷᱤᱠ, ᱛᱟᱨᱯᱚᱨᱮ ᱢᱟᱱᱮ ᱫᱟᱠᱟ ᱡᱚᱢ ᱞᱤᱧ ᱫᱩᱲᱩᱵ ᱟᱠᱟᱱᱟ᱾ ᱱᱚᱰᱮ ᱥᱩᱠᱨᱤ ᱡᱤᱞ ᱤᱧᱟᱹᱜ ᱯᱷᱮᱵᱟᱨᱮᱴ ᱠᱚ ᱟᱹᱜᱩ ᱟᱠᱟᱫᱤᱧᱟ᱾ ᱦᱚᱲᱢᱚ ᱵᱮᱥ ᱵᱟᱹᱱᱩᱜᱼᱟ ᱢᱮᱱᱛᱮ ᱵᱟᱹᱭ ᱵᱟᱹᱭ ᱛᱤᱧ ᱨᱚᱲ ᱠᱟᱱᱟ᱾ ᱟᱹᱰᱤ ᱜᱟᱱᱤᱧ ᱠᱚᱱᱴᱨᱳᱞ ᱵᱟᱠᱷᱨᱟᱧ ᱪᱮᱥᱴᱟᱭᱮᱫᱼᱟ, ᱤᱧᱟᱹᱜ ᱦᱚᱲᱢᱚ ᱤᱧᱟᱹᱜ ᱠᱚᱱᱴᱨᱳᱞ ᱨᱮ ᱛᱟᱦᱮᱱ ᱢᱟ, ᱢᱮᱱᱠᱷᱟᱱ ᱠᱟᱹᱴᱤᱡ ᱰᱤᱥᱴᱟᱵᱚᱜ ᱠᱟᱱ ᱜᱮᱭᱟ᱾ ᱢᱟᱱᱮ ᱨᱩᱣᱟᱹ ᱪᱟᱵᱟ ᱯᱚᱨᱮ ᱠᱟᱹᱴᱤᱡ ᱨᱩᱣᱟᱹ ᱡᱟᱦᱟᱸ ᱞᱮᱠᱟ ᱵᱷᱤᱛᱤᱨ ᱨᱩᱣᱟᱹ ᱛᱟᱦᱮᱱᱟ, ᱚᱱᱮ ᱚᱱᱠᱟ ᱫᱷᱟᱨᱟᱜ ᱠᱟᱹᱱᱟᱹᱧ᱾ ᱛᱚ ᱱᱤᱛᱚᱜ ᱨᱟᱱ ᱦᱟᱸᱜ ᱠᱚᱱᱴᱤᱱᱤᱭᱩᱥ ᱞᱤᱧ ᱡᱚᱢᱮᱫ, ᱨᱟᱱ ᱡᱚᱢ ᱥᱚᱸᱜᱮ ᱜᱮ ᱡᱟᱹᱯᱤᱫ ᱦᱤᱡᱩᱜ ᱠᱟᱱᱟ ᱛᱤᱧ᱾ ᱛᱚ ᱫᱟᱠᱟ ᱡᱚᱢ ᱠᱟᱛᱮ ᱨᱟᱱᱤᱧ ᱡᱚᱢᱟ ᱱᱟᱜ᱾ ᱚᱲᱟᱜ ᱛᱮᱞᱤᱧ ᱥᱮᱴᱮᱨᱮᱱᱟ, ᱥᱮᱛᱟᱜ ᱨᱮᱞᱤᱧ ᱥᱮᱴᱮᱨ ᱠᱟᱱᱟ᱾ ᱱᱤᱛᱚᱜ ᱫᱚ 4 ᱵᱟᱡᱮ, 3:30 ᱵᱟᱡᱟᱜ ᱠᱟᱱᱟ᱾ ᱟᱨ ᱤᱧ ᱥᱮᱛᱟᱜ ᱠᱷᱚᱱ ᱚᱱᱠᱟ ᱨᱩᱣᱟᱹᱜ ᱠᱟᱹᱱᱟᱹᱧ, ᱚᱱᱠᱟᱧ ᱨᱩᱣᱟᱹᱜ ᱠᱟᱱᱟ᱾ ᱤᱧ ᱢᱟ ᱨᱩᱣᱟᱹ ᱢᱟ ᱦᱟᱞᱟᱜ ᱜᱮ 2 ᱫᱤᱱ ᱦᱩᱭᱱᱟ ᱨᱩᱣᱟᱹᱜ ᱠᱟᱹᱱᱟᱹᱧ, ᱵᱟᱴ ᱛᱮᱦᱮᱧ ᱫᱚ ᱡᱟᱹᱯᱤᱫ, ᱢᱟᱱᱮ ᱦᱚᱞᱟ ᱨᱟᱱᱤᱧ ᱡᱚᱢ ᱠᱮᱜᱼᱟ, ᱚᱱᱟ ᱨᱟᱱ ᱪᱮᱫ ᱞᱮᱠᱟᱱᱟ ᱵᱟᱹᱧ ᱵᱟᱲᱟᱭᱟ, ᱯᱩᱨᱟᱹ ᱠᱷᱟᱹᱞᱤ ᱡᱟᱹᱯᱤᱫ ᱜᱮ ᱦᱤᱡᱩᱜ ᱠᱟᱱᱟ, ᱡᱟᱹᱯᱤᱫ ᱟᱨ ᱡᱟᱹᱯᱤᱫ ᱟᱨ ᱞᱟᱸᱜᱟ ᱜᱤᱧ ᱵᱩᱡᱷᱟᱹᱣᱮᱫᱼᱟ᱾ ᱟᱨ ᱱᱚᱣᱟ ᱫᱚ ᱛᱟᱠᱚ ᱦᱩᱲᱩ ᱨᱮᱭᱟᱜ ᱤᱭᱟᱹ ᱠᱟᱱᱟ, ᱦᱩᱲᱩ ᱡᱟᱦᱟᱸ ᱫᱟᱞ ᱪᱮ ᱢᱟᱸᱰᱟ ᱯᱚᱨᱮ ᱱᱚᱰᱮ ᱠᱚ ᱫᱚᱦᱚ ᱟᱠᱟᱫᱼᱟ᱾ ᱟᱨ ᱱᱚᱣᱟ ᱫᱚ ᱦᱩᱲᱩ ᱠᱚ ᱛᱟᱥᱮ ᱟᱠᱟᱫᱼᱟ ᱠᱤᱪᱷᱤ ᱜᱟᱱ, ᱟᱨ ᱱᱚᱣᱟ ᱫᱚ ᱚᱲᱟᱜ ᱠᱟᱱᱟ, ᱱᱚᱣᱟ ᱡᱟᱦᱟᱸ ᱯᱮ ᱧᱮᱞᱮᱫᱼᱟ᱾ ᱛᱚ ᱚᱲᱟᱜ ᱫᱚᱨᱤᱧ ᱫᱮᱠᱷᱟᱣ ᱟᱯᱮᱭᱟ᱾ ᱱᱚᱣᱟ ᱫᱚ ᱟᱵᱚ ᱥᱮᱫᱟᱜ, ᱢᱟᱱᱮ, ᱰᱤᱡᱟᱭᱤᱱ ᱫᱚ ᱟᱵᱚ ᱥᱮᱫ ᱞᱮᱠᱟᱜᱮ, ᱵᱟᱴ ᱱᱚᱰᱮ ᱧᱮᱞ ᱯᱮ, ᱱᱚᱣᱟ ᱡᱟᱦᱟᱸ, ᱱᱚᱣᱟ ᱫᱚ ᱦᱟᱥᱟ ᱠᱟᱱ ᱜᱮᱭᱟ, ᱵᱟᱴ ᱦᱟᱥᱟ ᱛᱮᱜᱮ ᱠᱚ ᱯᱚᱛᱟᱣ ᱟᱠᱟᱫ, ᱡᱮᱨᱮᱲ ᱯᱚᱛᱟᱣ ᱟᱠᱟᱫ ᱠᱚ, ᱵᱟᱴ ᱱᱚᱣᱟ ᱫᱚ ᱯᱩᱸᱰ ᱜᱮᱭᱟ, ᱥᱚᱯᱷᱮᱫ ᱫᱷᱟᱨᱟ ᱜᱮᱭᱟ᱾ ᱟᱨ ᱚᱱᱟ ᱚᱱᱛᱮ ᱨᱮ ᱚᱲᱟᱜ ᱢᱮᱱᱟᱜᱼᱟ ᱱᱚᱝᱠᱟ, ᱟᱨ ᱱᱚᱛᱮ ᱨᱮ ᱛᱟᱠᱚ ᱵᱟᱹᱫᱽ ᱢᱮᱱᱟᱜᱼᱟ ᱚᱱᱛᱮ ᱨᱮ, ᱱᱚᱛᱮ᱾ ᱟᱨ ᱚᱲᱟᱜ ᱵᱷᱤᱛᱤᱨ ᱵᱚᱱ ᱥᱮᱱ ᱞᱮᱱ ᱜᱮ, ᱚᱲᱟᱜ ᱵᱷᱤᱛᱤᱨ ᱵᱚᱱ ᱧᱮᱞᱟ ᱮᱠᱪᱩᱭᱮᱞᱤ ᱪᱮᱫ ᱪᱮᱫ ᱠᱚ ᱢᱮᱱᱟᱜᱼᱟ᱾ ᱟᱨ ᱱᱚᱣᱟ ᱫᱷᱟᱨᱮ ᱱᱚᱰᱮ ᱰᱟᱹᱝᱨᱤ ᱠᱚᱠᱚ ᱫᱚᱦᱚ ᱟᱠᱟᱫ ᱠᱚᱣᱟ᱾ ᱟᱨ ᱱᱚᱣᱟ ᱫᱚ ᱱᱚᱰᱮ ᱰᱟᱹᱝᱨᱤ ᱜᱚᱲᱟ ᱠᱟᱱᱟ᱾ ᱛᱤᱱᱟᱹᱜ ᱴᱤ ᱰᱟᱹᱝᱨᱤ ᱢᱮᱱᱟᱜ ᱠᱚᱣᱟ ᱛᱟᱯᱮ? ᱪᱷᱚᱭᱴᱤ ᱜᱟᱱ᱾ ᱪᱷᱚᱭᱴᱤ᱾ ᱟᱨ ᱚᱲᱟᱜ ᱵᱷᱤᱛᱤᱨ ᱵᱚᱞᱚ ᱞᱮᱱᱠᱷᱟᱱ ᱱᱚᱝᱠᱟ, ᱟᱨ ᱱᱚᱰᱮ ᱱᱚᱝᱠᱟ ᱢᱮᱱᱟᱜᱼᱟ᱾ ᱟᱨ ᱱᱚᱰᱮ ᱛᱩᱢᱫᱟᱜ ᱠᱚ ᱫᱚᱦᱚ ᱟᱠᱟᱫᱟ ᱢᱤᱫᱴᱟᱝ᱾ ᱛᱩᱢᱫᱟᱜ ᱠᱚᱫᱚ ᱚᱠᱟ ᱠᱷᱚᱱ ᱯᱮ ᱟᱹᱜᱩᱭᱟ? ᱛᱩᱢᱫᱟᱜ ᱫᱚ ᱠᱤ ᱠᱚᱱᱴᱨᱟᱠᱴ ᱪᱩᱣᱟᱞ ᱠᱟᱛᱮ ᱠᱚ ᱵᱮᱱᱟᱣ ᱦᱚᱪᱚᱭᱟ᱾ ᱦᱮᱸ᱾ ᱫᱮᱱ ᱩᱱᱠᱩ ᱵᱮᱱᱟᱣ, ᱫᱮᱱ ᱞᱮ ᱟᱹᱜᱩᱭᱟ᱾ ᱵᱟᱝᱞᱟᱫᱮᱥ ᱨᱮᱜᱮ? ᱦᱮᱸ, ᱵᱟᱝᱞᱟᱫᱮᱥ ᱨᱮᱜᱮ ᱦᱚᱲ ᱠᱚ ᱵᱮᱱᱟᱣᱟ᱾ ᱦᱚᱲ ᱜᱮ, ᱥᱟᱱᱛᱟᱲ ᱜᱮ? ᱦᱮᱸ, ᱥᱟᱱᱛᱟᱲ ᱜᱮ᱾ ᱟᱪᱪᱷᱟ, ᱟᱪᱪᱷᱟ, ᱱᱚᱰᱮ ᱵᱮᱱᱟᱣᱮᱫᱼᱟ ᱠᱚ᱾ ᱴᱟᱢᱟᱠ ᱦᱚᱸ ᱱᱚᱰᱮ ᱜᱮᱠᱚ ᱵᱮᱱᱟᱣᱮᱫᱼᱟ? ᱦᱮᱸ᱾ ᱱᱚᱰᱮ ᱛᱩᱢᱫᱟᱜ ᱴᱟᱢᱟᱠ ᱢᱮᱱᱟᱜᱼᱟ, ᱱᱚᱰᱮ ᱢᱤᱫᱴᱟᱝ ᱨᱩᱢ ᱢᱮᱱᱟᱜᱼᱟ᱾ ᱟᱨ ᱟᱨᱟᱣᱩᱱᱰ ᱱᱚᱝᱠᱟ ᱛᱮᱫᱚ ᱚᱲᱟᱜ ᱢᱮᱱᱟᱜᱼᱟ᱾ ᱱᱚᱰᱮ ᱦᱩᱲᱩ ᱠᱚᱠᱚ ᱫᱚᱦᱚ ᱵᱟᱲᱟ ᱟᱠᱟᱫᱼᱟ ᱱᱚᱝᱠᱟ᱾ ᱯᱩᱨᱟᱹᱴᱟᱜ ᱜᱮ ᱟᱯᱮ ᱚᱲᱟᱜ ᱠᱟᱱᱟ ᱥᱮ? ᱦᱮᱸ, ᱯᱩᱨᱟᱹᱴᱟᱜ ᱜᱮ ᱟᱞᱮ ᱚᱲᱟᱜ᱾ ᱦᱮᱸ᱾ ᱛᱚ ᱚᱲᱟᱜ ᱠᱚᱫᱚ ᱱᱚᱨᱢᱟᱞᱤ ᱡᱟᱦᱟᱸ ᱞᱮᱠᱟ ᱟᱵᱚ ᱚᱱᱛᱮ ᱞᱮᱠᱟ ᱜᱮᱠᱚ ᱵᱮᱱᱟᱣ ᱟᱠᱟᱫᱟ, ᱠᱷᱟᱹᱞᱤ ᱠᱟᱞᱟᱨ ᱨᱮᱭᱟᱜ ᱰᱤᱯᱷᱟᱨᱮᱱᱥ ᱢᱮᱱᱟᱜᱼᱟ᱾ ᱟᱨ ᱪᱮᱛᱟᱱ ᱨᱮ ᱴᱤᱱ ᱢᱮᱱᱟᱜᱼᱟ, ᱱᱚᱣᱟ ᱡᱟᱦᱟᱸ ᱠᱚ ᱞᱟᱜᱟᱣ ᱠᱟᱜᱼᱟ, ᱚᱱᱟ ᱴᱤᱱ ᱠᱟᱱᱟ᱾ ᱟᱯᱮ ᱥᱮᱫ ᱫᱚ ᱠᱷᱟᱯᱟᱨ ᱠᱚ, ᱟᱡᱵᱮᱥᱴᱟᱨ ᱠᱚᱠᱚ ᱞᱟᱜᱟᱣᱟ᱾ ᱟᱨ ᱱᱚᱣᱟ ᱠᱚᱫᱚ ᱯᱤᱭᱳᱨ ᱯᱩᱨᱟᱹ ᱦᱟᱥᱟ ᱛᱮᱠᱚ ᱵᱮᱱᱟᱣ ᱟᱠᱟᱫᱼᱟ᱾ ᱵᱮᱝᱜᱚᱞᱤ ᱡᱟᱦᱟᱸ ᱞᱮᱠᱟ ᱢᱟᱲᱟᱝ ᱥᱮᱫᱟᱭ ᱢᱚᱴᱟ ᱠᱚ ᱵᱮᱱᱟᱣ ᱛᱟᱦᱮᱸᱫ ᱥᱮ, ᱚᱱᱠᱟ᱾ ᱟᱨ ᱟᱞᱮ ᱥᱮᱫ, ᱟᱵᱚ ᱥᱮᱫ ᱡᱟᱦᱟᱸ ᱞᱮᱠᱟ ᱠᱷᱟᱹᱞᱤ ᱠᱟᱞᱟᱨ ᱰᱤᱯᱷᱟᱨᱮᱱᱥ ᱢᱮᱱᱟᱜᱼᱟ᱾ ᱟᱨ ᱪᱮᱫ ᱤᱧ ᱞᱟᱹᱭᱟ, ᱚᱱᱟᱜᱮ᱾ ᱟᱫᱚ ᱛᱤᱱᱟᱹᱜ ᱵᱚᱭᱦᱟᱜ ᱟᱯᱮ? ᱯᱮ ᱵᱚᱭᱦᱟ᱾ ᱯᱮ ᱵᱚᱭᱦᱟ᱾ ᱠᱩᱲᱤ? ᱠᱩᱲᱤ ᱵᱟᱨᱭᱟ ᱟᱨ ᱤᱧ᱾ ᱟᱢ ᱫᱚ ᱮᱠᱞᱟ ᱜᱮ? ᱳᱠᱮ, ᱳᱠᱮ, ᱴᱷᱤᱠ᱾ ᱦᱟᱺᱰᱤ ᱠᱚ ᱫᱚᱦᱚᱭᱟ? ᱦᱮᱸ, ᱱᱤᱭᱟᱹ ᱫᱚ ᱦᱟᱺᱰᱤ ᱠᱚ ᱫᱚᱦᱚᱭᱟ᱾ ᱟᱞᱮ ᱥᱮᱫ ᱦᱚᱸ ᱱᱚᱝᱠᱟᱱᱟᱜ ᱨᱮᱜᱮ ᱦᱟᱺᱰᱤ ᱫᱚᱠᱚ ᱫᱚᱦᱚᱭᱟ, ᱠᱤᱱᱛᱩ ᱚᱱᱟ ᱫᱚ ᱯᱩᱨᱟᱹ ᱦᱮᱸᱫᱮ ᱜᱮᱭᱟ ᱟᱨ ᱚᱱᱮ ᱟᱨᱟᱜᱟᱜ ᱦᱚᱸ ᱢᱮᱱᱟᱜᱼᱟ᱾ ᱟᱫᱚ ᱱᱚᱣᱟ ᱫᱚ ᱪᱤᱞᱤ ᱠᱚ ᱵᱮᱱᱟᱣᱟ? ᱠᱩᱝᱠᱟᱹᱞ? ᱦᱮᱸ, ᱚᱱᱠᱟ ᱜᱮ, ᱠᱩᱝᱠᱟᱹᱞ ᱥᱤᱥᱴᱮᱢ ᱠᱚ ᱢᱮᱱᱟᱜᱼᱟ, ᱚᱱᱠᱟ ᱜᱮ᱾ ᱟᱪᱪᱷᱟ᱾ ᱱᱚᱛᱮ ᱨᱮ ᱦᱟᱺᱰᱤ ᱠᱚ ᱫᱚᱦᱚᱭ ᱜᱮᱭᱟ? ᱦᱮᱸ᱾ ᱟᱪᱪᱷᱟ, ᱟᱪᱪᱷᱟ᱾ ᱱᱚᱰᱮ ᱫᱚ, ᱱᱚᱣᱟ ᱨᱮᱫᱚ ᱦᱟᱺᱰᱤ ᱠᱚ ᱫᱚᱦᱚᱭᱟ ᱛᱚᱠᱚ ᱞᱟᱹᱭᱮᱜᱼᱟ᱾ ᱱᱚᱣᱟ ᱫᱚ ᱪᱩᱞᱦᱟᱹ ᱧᱮᱞ ᱯᱮ, ᱱᱚᱣᱟ ᱫᱚ ᱯᱩᱨᱟᱹ ᱟᱹᱰᱤ ᱢᱟᱱᱮ ᱯᱷᱮᱰ ᱪᱩᱞᱦᱟᱹ ᱠᱟᱱᱟ, ᱧᱮᱞᱮᱫᱼᱟ ᱯᱮ ᱚᱛ ᱠᱷᱚᱱ ᱟᱹᱰᱤ ᱯᱷᱮᱰ ᱜᱮᱭᱟ᱾ ᱟᱨ ᱵᱟᱨᱭᱟ ᱠᱚ ᱵᱮᱱᱟᱣ ᱟᱠᱟᱫᱟ, ᱚᱠᱟ ᱚᱠᱟ ᱴᱷᱮᱱ ᱫᱚ ᱯᱮᱭᱟ ᱦᱚᱸᱯᱮ ᱧᱮᱞ ᱧᱟᱢᱟ᱾ ᱟᱨ ᱱᱚᱣᱟ ᱫᱚ ᱪᱮᱫ ᱠᱚ ᱢᱮᱛᱟᱜᱼᱟ ᱱᱚᱣᱟ? ᱱᱚᱣᱟ ᱫᱚ ᱤᱭᱟᱹ ᱠᱟᱨᱟᱦᱤ᱾ ᱠᱟᱨᱟᱦᱤ? ᱦᱮᱸ, ᱦᱮᱸ᱾ ᱟᱨ ᱱᱚᱣᱟ ᱫᱚ ᱦᱟᱺᱰᱤ ᱪᱟᱞᱟ? ᱢᱟᱱᱮ ᱫᱚ ᱮᱢᱱᱤ ᱩᱛᱩ ᱛᱮᱭᱟᱜ ᱠᱚ ᱟᱹᱨᱩᱵ ᱥᱟᱯᱷᱟ ᱵᱟᱲᱟ ᱞᱟᱹᱜᱤᱫ᱾ ᱚᱦᱚ, ᱤᱧ ᱫᱚᱧ ᱦᱟᱺᱰᱤ ᱪᱟᱞᱟ ᱠᱟᱱᱟ ᱯᱟᱞᱮ᱾ ᱵᱟᱝ᱾ ᱟᱪᱪᱷᱟ, ᱟᱨ ᱱᱚᱝᱠᱟ ᱨᱟᱣᱩᱱᱰ ᱚᱲᱟᱜ᱾ ᱠᱤᱱ ᱛᱟᱦᱮᱸ ᱱᱚᱰᱮ ᱛᱤᱱᱟᱹᱜ ᱫᱷᱟᱣ ᱠᱚ ᱫᱟᱢ ᱠᱚ ᱪᱟᱥᱟ᱾ ᱟᱫᱚ ᱱᱚᱰᱮ ᱞᱟᱹᱭᱮᱫᱼᱟ ᱠᱤᱱ ᱡᱮ ᱯᱩᱱ ᱫᱷᱟᱣ, ᱯᱮ ᱫᱷᱟᱣ, ᱯᱮ ᱫᱷᱟᱣ ᱥᱮ? ᱦᱮᱸ, ᱯᱮ ᱫᱷᱟᱣ᱾ ᱦᱮᱸ, ᱯᱮ ᱫᱷᱟᱣ, ᱮᱠᱪᱩᱭᱮᱞᱤ ᱯᱮ ᱫᱷᱟᱣ ᱱᱚᱰᱮ ᱪᱟᱥᱚᱜᱚᱜ ᱠᱟᱱᱟ᱾ ᱟᱨ ᱟᱞᱮ ᱥᱮᱫ ᱢᱟ ᱮᱠᱪᱩᱭᱮᱞᱤ ᱢᱤᱫ ᱫᱷᱟᱣ ᱜᱮ ᱪᱟᱥᱚᱜᱚᱜᱼᱟ ᱦᱩᱲᱩ᱾ ᱟᱨ ᱵᱮᱝᱜᱚᱞ ᱯᱟᱥᱴᱟ ᱯᱟᱞᱮᱫ ᱵᱟᱨ ᱫᱷᱟᱣ ᱥᱮ ᱯᱮ ᱫᱷᱟᱣ ᱠᱚ ᱪᱟᱥᱮᱜᱼᱟ, ᱵᱟᱹᱧ ᱵᱟᱲᱟᱭᱟ, ᱵᱮᱝᱜᱚᱞ ᱯᱟᱥᱴᱟ ᱵᱟᱹᱧ ᱥᱮᱱ ᱟᱠᱟᱱᱟ᱾ ᱟᱫᱚ ᱱᱚᱰᱮ ᱡᱟᱦᱟᱸ ᱢᱟᱸᱰᱟ ᱠᱚᱦᱚᱸ ᱱᱚᱣᱟ ᱠᱚ ᱢᱟᱸᱰᱟᱭᱮᱜᱼᱟ, ᱱᱚᱣᱟ ᱫᱚ ᱡᱚᱛᱚ ᱢᱮᱥᱤᱱ ᱛᱮᱜᱮ, ᱢᱮᱥᱤᱱ ᱛᱮᱜᱮ ᱥᱮ? ᱦᱮᱸ, ᱢᱮᱥᱤᱱ ᱛᱮᱜᱮ᱾ ᱢᱮᱥᱤᱱ ᱛᱮᱜᱮ, ᱢᱟᱱᱮ ᱚᱱᱟ ᱪᱮᱫ ᱠᱚ ᱵᱚᱸᱜᱟ? ᱵᱚᱸᱜᱟ ᱞᱮᱠᱟ ᱚᱱᱟ ᱫᱚ᱾ ᱵᱚᱸᱜᱟ ᱢᱮᱥᱤᱱ, ᱦᱳᱭ᱾ ᱟᱪᱪᱷᱟ, ᱟᱪᱪᱷᱟ᱾ ᱫᱟᱜ ᱥᱩᱵᱤᱫᱷᱟ ᱠᱚᱫᱚ ᱪᱮᱫ ᱞᱮᱠᱟ? ᱦᱮᱸ, ᱢᱚᱴᱟᱢᱩᱴᱤ ᱜᱟᱹᱰᱤ ᱢᱮᱱᱟᱜᱼᱟ, ᱚᱱᱟ ᱢᱚᱰᱟᱨ ᱢᱮᱱᱟᱜᱼᱟ᱾ ᱚᱱᱟ ᱨᱮ ᱪᱟᱞᱟᱜ ᱠᱟᱱᱟ᱾ ᱟᱫᱚ ᱱᱚᱰᱮ ᱫᱚ, ᱚᱱᱟ ᱫᱚ ᱜᱚᱵᱷᱢᱮᱱᱴ ᱯᱟᱥᱴᱟ ᱠᱷᱚᱱ ᱜᱮᱠᱚ ᱵᱟᱹᱭᱥᱟᱹᱣ ᱠᱟᱫᱟ ᱥᱮ? ᱦᱮᱸ, ᱚᱱᱟ ᱰᱤᱯ ᱫᱚ ᱢᱟᱱᱮ ᱜᱚᱵᱷᱢᱮᱱᱴ ᱫᱚ ᱟᱫᱷᱮᱠ ᱦᱮᱱᱟᱜᱼᱟ, ᱱᱚᱣᱟ ᱫᱚ ᱯᱷᱤᱨ ᱟᱨᱦᱚᱸ ᱢᱟᱱᱮ ᱜᱚᱵᱷᱢᱮᱱᱴ ᱠᱷᱚᱱ ᱞᱤᱡ ᱠᱚ ᱦᱟᱛᱟᱣ ᱟᱠᱟᱫᱟ᱾ ᱟᱪᱪᱷᱟ, ᱞᱤᱡ ᱠᱚ ᱦᱟᱛᱟᱣ᱾ ᱦᱮᱸ, ᱦᱮᱸ᱾ ᱟᱨ ᱚᱠᱟᱴᱟᱜ ᱢᱚᱰᱟᱨ ᱠᱚ ᱮᱢᱚᱜ ᱠᱟᱱᱟ, ᱚᱱᱟ ᱫᱚ ᱯᱟᱨᱥᱚᱱᱟᱞ, ᱵᱮᱠᱛᱤᱜᱚᱛᱚ ᱟᱠᱚ ᱠᱚ ᱦᱟᱛᱟᱣ ᱮᱫᱟ᱾ ᱳᱠᱮ, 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 ᱟᱪᱪᱷᱟ, ᱴᱷᱤᱠ᱾ ᱛᱚ ᱚᱱᱠᱟ ᱫᱟᱜ ᱨᱮᱭᱟᱜ ᱥᱩᱵᱤᱫᱷᱟ ᱠᱚ ᱮᱢ ᱟᱠᱟᱫ ᱠᱚᱣᱟ, ᱛᱚ ᱤᱭᱟᱨᱞᱤ ᱯᱮ ᱫᱷᱟᱣ ᱠᱚ ᱪᱟᱥᱮᱜᱼᱟ, ᱢᱤᱫ ᱫᱷᱟᱣ ᱵᱟᱨ ᱫᱷᱟᱣ ᱦᱩᱲᱩ ᱟᱨ ᱢᱤᱫ ᱫᱷᱟᱣ ᱫᱚ ᱟᱹᱞᱩ᱾ ᱛᱚ ᱯᱮ ᱫᱷᱟᱣ ᱠᱚ ᱪᱟᱥᱮᱜᱼᱟ ᱠᱚᱱᱴᱤᱱᱤᱭᱩᱥᱞᱤ᱾ ᱟᱨ ᱱᱚᱰᱮ ᱫᱚ ᱡᱚᱛᱚ ᱦᱚᱲ ᱜᱮ ᱪᱟᱥ ᱪᱮᱛᱟᱱ ᱨᱮᱜᱮ ᱚᱞᱢᱳᱥᱴ ᱢᱟᱱᱮ ᱰᱤᱯᱮᱱᱰ ᱠᱟᱛᱮ ᱢᱮᱱᱟᱜ ᱠᱚᱣᱟ᱾ ᱦᱮᱸ, ᱦᱮᱸ, ᱦᱮᱸ᱾ ᱡᱟᱹᱥᱛᱤ ᱪᱟᱥ ᱜᱮ, ᱪᱟᱥ ᱩᱯᱚᱨ ᱜᱮ᱾ ᱟᱪᱪᱷᱟ, ᱟᱨ ᱡᱟᱦᱟᱸᱭ ᱠᱚ ᱠᱟᱹᱢᱤ ᱠᱟᱱᱟ ᱩᱱᱠᱩ ᱫᱚ ᱛᱤᱱᱟᱹᱜ ᱴᱟᱠᱟ ᱠᱟᱛᱮ ᱢᱚᱡᱩᱨᱤ? ᱫᱷᱚᱨᱚ ᱢᱤᱫ ᱫᱤᱱ ᱢᱤᱫ ᱦᱚᱲ ᱠᱟᱹᱢᱤ ᱥᱮᱱ ᱮᱱᱟᱭ᱾ ᱱᱤᱛ, ᱢᱟᱱᱮ ᱥᱤᱡᱮᱱ ᱚᱠᱛᱮ, ᱱᱤᱭᱟᱹ ᱚᱠᱛᱮ ᱫᱚ 600 ᱴᱟᱠᱟ ᱠᱟᱛᱮ ᱢᱚᱡᱩᱨᱤ ᱧᱟᱢᱮᱫ ᱠᱚᱣᱟ᱾ 600 ᱴᱟᱠᱟ? ᱦᱮᱸ, 500 ᱠᱷᱚᱡ 600᱾ ᱳᱠᱮ᱾ ᱟᱫᱚ ᱱᱤᱛᱚᱜ ᱫᱚ ᱢᱚᱡᱩᱨᱤ ᱫᱚ ᱠᱚᱢ ᱧᱚᱜ ᱜᱮ, ᱪᱩᱠᱛᱤ ᱠᱚ ᱜᱮᱫ ᱮᱫᱟ᱾ ᱪᱩᱠᱛᱤ ᱟᱯᱮ ᱥᱮᱫ ᱵᱟᱝ ᱪᱮᱫ ᱠᱚ ᱢᱮᱛᱟᱜᱼᱟ? ᱵᱟᱹᱧ ᱵᱟᱲᱟᱭᱟ᱾ ᱦᱳᱭ, ᱛᱚ ᱴᱷᱤᱠᱟᱹ, ᱴᱷᱤᱠᱟᱹ᱾ ᱦᱳᱭ, ᱴᱷᱤᱠᱟᱹ, ᱦᱮᱸ᱾ ᱦᱮᱸ᱾ ᱢᱟᱱᱮ ᱤᱧ ᱜᱮᱫ ᱠᱟᱛᱟᱢ ᱢᱟ ᱤᱱᱟᱹᱜ ᱴᱟᱠᱟ ᱮᱢᱚᱜ ᱞᱟᱜᱟᱣ ᱟᱢᱟ᱾ ᱟᱪᱪᱷᱟ, ᱟᱪᱪᱷᱟ᱾ ᱚᱱᱮ ᱚᱱᱠᱟ ᱥᱤᱥᱴᱮᱢ ᱟᱨᱠᱤ᱾ ᱚᱱᱠᱟ ᱦᱚᱸᱠᱚ ᱠᱟᱹᱢᱤ ᱜᱮᱭᱟ᱾ ᱦᱮᱸ, ᱦᱮᱸ, ᱦᱮᱸ᱾ ᱱᱮᱛᱟᱨ ᱫᱚ ᱡᱟᱹᱥᱛᱤ ᱫᱚ ᱚᱱᱟ ᱠᱚ ᱮᱦᱚᱵ ᱠᱮᱫᱟ ᱟᱞᱮ ᱥᱮᱫ᱾ ᱟᱪᱪᱷᱟ, ᱠᱟᱹᱢᱤ ᱠᱮᱜᱼᱟᱭ, ᱪᱟᱵᱟᱭᱮᱱᱟ᱾ ᱦᱮᱸ᱾ ᱟᱪᱪᱷᱟ᱾ 3000 ᱴᱟᱠᱟ ᱵᱤᱜᱷᱟ᱾ 3000 ᱴᱟᱠᱟ ᱵᱤᱜᱷᱟ? ᱦᱮᱸ᱾ ᱟᱪᱪᱷᱟ᱾ ᱜᱮᱫᱟᱭ, ᱟᱹᱜᱩᱭᱟᱭ, ᱢᱟᱸᱰᱟ ᱠᱟᱛᱟᱢᱟᱭ᱾ ᱯᱩᱨᱟᱹ? ᱦᱮᱸ᱾ ᱳᱠᱮ, ᱳᱠᱮ᱾ ᱛᱚ 3000 ᱴᱟᱠᱟ ᱯᱮ ᱮᱢ ᱞᱮᱠᱷᱟᱱ ᱵᱤᱜᱷᱟ ᱫᱚ ᱪᱮᱫ ᱨᱮᱱᱟᱜ ᱤᱧ ᱦᱚᱸ ᱵᱟᱹᱧ ᱵᱟᱲᱟᱭᱟ, ᱚᱠᱚᱭ ᱠᱚ ᱵᱟᱲᱟᱭᱟ, ᱟᱞᱮ ᱥᱮᱫ ᱢᱟ ᱢᱟᱬ ᱦᱤᱥᱟᱹᱵ ᱛᱮᱠᱚ ᱞᱟᱹᱭᱟ᱾ ᱮᱱᱠᱷᱟᱱ 3000 ᱴᱟᱠᱟ, ᱱᱚᱛᱮ ᱫᱚ ᱴᱷᱤᱠᱟᱹ ᱛᱮᱠᱚ ᱠᱟᱹᱢᱤᱭᱟ᱾ ᱟᱨ ᱡᱩᱫᱤ ᱰᱮᱞᱤ ᱵᱮᱥᱤᱥ ᱛᱮᱠᱚ ᱠᱟᱹᱢᱤᱭᱟ, ᱮᱱᱠᱷᱟᱱ 600 ᱴᱟᱠᱟ ᱠᱚ ᱧᱟᱢᱟ᱾ ᱛᱚ ᱚᱱᱠᱟ ᱢᱮᱱᱟᱜᱼᱟ ᱪᱟᱥᱵᱟᱥ ᱨᱮᱭᱟᱜ᱾ ᱫᱷᱚᱨᱚ ᱴᱟᱭᱤᱢ ᱦᱩᱭᱮᱱᱟ ᱱᱟᱦᱟᱜ, ᱜᱟᱯᱟ ᱢᱮᱭᱟᱝ ᱢᱤᱱᱟᱹᱧᱟ ᱱᱟᱦᱟᱜ ᱵᱟᱹᱫᱽ ᱥᱮᱫ, ᱚᱱᱟᱧ ᱫᱟᱬᱟ ᱟᱹᱜᱩ ᱦᱚᱪᱚ ᱯᱮᱭᱟ᱾ ᱟᱹᱰᱤ ᱪᱮᱦᱨᱟ ᱠᱚ ᱪᱟᱥ ᱟᱠᱟᱫ, ᱥᱮᱛᱟᱜ ᱤᱧᱟᱹᱜ ᱮᱛᱚᱦᱚᱵ ᱵᱷᱤᱰᱤᱭᱳ ᱨᱮᱯᱮ ᱧᱮᱞ ᱞᱮᱜᱼᱟ, ᱯᱩᱨᱟᱹ ᱪᱟᱥ ᱟᱨ ᱪᱟᱥ ᱜᱮ ᱜᱚᱴᱟ ᱯᱟᱲᱟ᱾ ᱚᱱᱟᱜᱮ᱾ ᱥᱟᱨᱡᱚᱢ ᱵᱤᱨ ᱢᱮᱱᱟᱜᱼᱟ, ᱢᱟᱱᱮ ᱵᱟᱨᱭᱟ ᱵᱤᱨ ᱢᱮᱱᱟᱜᱼᱟ, ᱢᱤᱫᱴᱟᱝ ᱫᱚ ᱫᱤᱱᱟᱡᱽᱯᱩᱨ ᱥᱮᱫ ᱨᱮ ᱢᱮᱱᱟᱜᱼᱟ ᱟᱨ ᱢᱤᱫᱴᱟᱝ ᱱᱚᱰᱮ ᱢᱮᱱᱟᱜᱼᱟ᱾ ᱱᱚᱣᱟ ᱫᱚ ᱢᱟᱨᱟᱝ ᱢᱟᱨᱟᱝ ᱥᱟᱨᱡᱚᱢ ᱫᱟᱨᱮ ᱢᱮᱱᱟᱜᱼᱟ ᱱᱚᱰᱮ᱾ ᱟᱨ ᱱᱚᱣᱟ ᱵᱷᱤᱛᱨᱤᱧ ᱵᱚᱞᱚᱭᱮᱱ ᱠᱷᱟᱱ ᱤᱧ ᱫᱚᱧ ᱴᱷᱤᱠᱟᱹ ᱠᱮᱫᱼᱟ ᱡᱮ ᱵᱟᱝ, ᱟᱵᱚ ᱤᱱᱰᱤᱭᱟ ᱵᱷᱤᱛᱨᱤ ᱨᱮ ᱢᱤᱱᱟᱹᱧ ᱟᱠᱟᱫ ᱞᱮᱠᱟᱜᱮ, ᱢᱟᱱᱮ ᱢᱚᱭᱩᱨᱵᱷᱚᱸᱡᱽ ᱨᱮ ᱭᱟ ᱡᱷᱟᱲᱠᱷᱚᱸᱰ ᱨᱮ᱾ ᱟᱨ ᱱᱚᱝᱠᱟ ᱜᱮ ᱵᱤᱨ ᱛᱟᱦᱮᱸ ᱠᱚᱜᱼᱟ ᱥᱮ ᱟᱵᱚ ᱚᱱᱛᱮ ᱦᱚᱸ ᱱᱚᱝᱠᱟ ᱦᱚᱨ ᱛᱟᱦᱮᱸ ᱠᱚᱜᱼᱟ᱾ ᱟᱨ ᱴᱷᱟᱱᱰᱟ ᱩᱱᱟᱹᱜ ᱥᱚᱠᱛᱚ ᱧᱟᱢ ᱟᱠᱟᱫᱤᱧᱟ ᱠᱤ ᱵᱚᱦᱚᱜ ᱠᱷᱟᱨᱟᱯ᱾ ᱚᱱᱟ ᱠᱷᱟᱹᱛᱤᱨ ᱯᱚᱯᱚᱲ ᱨᱮ ᱟᱯᱮ ᱥᱟᱶ ᱨᱚᱯᱚᱲ ᱦᱚᱸ ᱵᱟᱹᱧ ᱨᱚᱯᱚᱲ ᱫᱟᱲᱮᱭᱟᱜ ᱠᱟᱱᱟ᱾ ᱟᱨ ᱱᱤᱛᱚᱝ ᱚᱠᱟ ᱴᱷᱮᱱ ᱞᱟᱝ ᱥᱮᱱᱚᱜ ᱠᱟᱱᱟ? ᱪᱮᱫ ᱵᱨᱤᱡᱽ? ᱠᱟᱴ ᱵᱨᱤᱡᱽ᱾ ᱢᱤᱫᱴᱟᱝ ᱠᱟᱴ ᱵᱨᱤᱡᱽ ᱢᱮᱱᱟᱜᱼᱟ, ᱚᱸᱰᱮ ᱞᱤᱧ ᱥᱮᱱᱚᱜ ᱠᱟᱱᱟ᱾ ᱛᱟᱨᱯᱚᱨᱮ ᱱᱟᱦᱟᱜ ᱡᱟᱦᱟᱸ ᱵᱟᱫ ᱵᱟᱹᱠᱤ ᱰᱤᱴᱮᱞᱥ ᱱᱟᱦᱟᱜ ᱢᱮᱱᱟᱜᱼᱟ ᱱᱟᱦᱟᱜ, ᱢᱟᱱᱮ ᱱᱚᱸᱰᱮᱱ ᱠᱚ ᱦᱚᱲ, ᱟᱹᱛᱩ, ᱡᱟᱦᱟᱸ ᱛᱤᱱᱟᱹᱜ ᱟᱯᱮ ᱢᱤᱫᱴᱟᱝ ᱯᱳᱥᱴ ᱤᱧ ᱯᱳᱥᱴ ᱞᱮᱜᱼᱟ, ᱚᱸᱰᱮ ᱠᱚᱢᱮᱱᱴ ᱟᱠᱟᱫ ᱠᱚ, ᱟᱨ ᱚᱠᱚᱭ ᱠᱚ ᱵᱟᱯᱮ ᱵᱟᱰᱟᱭᱟ, ᱛᱚ ᱟᱯᱮ ᱠᱚᱢᱮᱱᱴ ᱠᱟᱜ ᱯᱮ ᱱᱚᱸᱰᱮ ᱠᱤ ᱱᱚᱸᱰᱮᱱ ᱠᱚ ᱦᱚᱲ ᱵᱟᱨᱮᱛᱮ ᱪᱮᱫ ᱠᱚ ᱵᱟᱰᱟᱭ ᱥᱟᱱᱟᱭᱮᱫ ᱯᱮᱭᱟ᱾ ᱛᱚ ᱚᱱᱟ ᱦᱤᱥᱟᱹᱵ ᱛᱮ ᱤᱧ ᱱᱟᱦᱟᱜ ᱚᱱᱟ ᱡᱚᱛᱚ ᱚᱱᱟ ᱠᱚᱥᱪᱮᱱ ᱠᱚ ᱤᱧ ᱱᱟᱦᱟᱜ ᱱᱚᱸᱰᱮ ᱫᱚᱧ ᱠᱩᱞᱤ ᱠᱚᱣᱟ ᱱᱟᱦᱟᱜ, ᱱᱚᱸᱰᱮ ᱧᱮᱞᱟᱹᱧ ᱚᱱᱟ ᱡᱤᱱᱤᱥ ᱠᱚ, ᱟᱨ ᱪᱮᱫ ᱪᱮᱫ ᱵᱟᱝᱞᱟᱫᱮᱥ ᱪᱮᱛᱟᱱ ᱨᱮ ᱚᱠᱟ ᱚᱠᱟ ᱴᱚᱯᱤᱠ ᱨᱮ ᱵᱷᱤᱰᱤᱭᱳ ᱧᱮᱞ ᱥᱟᱱᱟᱭᱮᱫ ᱯᱮᱭᱟ, ᱚᱱᱟ ᱦᱚᱸ ᱠᱚᱢᱮᱱᱴ ᱠᱟᱜ ᱯᱮ᱾ ᱱᱤᱭᱟᱹ ᱫᱷᱟᱣ ᱫᱚ ᱟᱯᱮᱭᱟᱜ ᱤᱪᱪᱷᱟᱹ ᱛᱮ ᱤᱧ ᱵᱷᱤᱰᱤᱭᱳᱧ ᱵᱮᱱᱟᱣᱟ, ᱚᱱᱠᱟᱧ ᱩᱭᱦᱟᱹᱨ ᱟᱠᱟᱫᱼᱟ᱾ ᱠᱚᱢᱮᱱᱴ ᱠᱟᱜ ᱯᱮ ᱱᱟᱦᱟᱜ᱾ ᱟᱨ ᱚᱱᱟ ᱯᱳᱥᱴ ᱨᱮᱦᱚᱸ ᱟᱹᱰᱤ ᱜᱟᱱ ᱠᱚᱢᱮᱱᱴ ᱦᱮᱡ ᱟᱠᱟᱱᱟ, ᱵᱟᱴ ᱱᱮᱴᱣᱟᱨᱠ ᱵᱟᱹᱱᱩᱜᱼᱟ ᱢᱮᱱᱛᱮ ᱵᱟᱹᱧ ᱯᱟᱲᱦᱟᱣ ᱫᱟᱲᱮᱭᱟᱜ ᱠᱟᱱᱟ᱾ ᱛᱚ ᱫᱮᱞᱟ ᱵᱚᱱ ᱠᱟᱴ ᱵᱨᱤᱡᱽ ᱵᱚᱱ ᱥᱮᱱ ᱞᱮᱱ ᱜᱮ, ᱚᱸᱰᱮ ᱠᱷᱚᱱ ᱵᱚᱱ ᱨᱩᱣᱟᱹᱲᱟ᱾ ᱟᱨ ᱥᱟᱨᱡᱚᱢ ᱵᱤᱨ ᱵᱷᱤᱛᱨᱤᱧ ᱵᱚᱞᱚᱭᱮᱱ ᱠᱷᱟᱱ ᱯᱩᱨᱟᱹ ᱥᱟᱨᱡᱚᱢ ᱵᱤᱨ ᱵᱷᱤᱛᱨᱤ ᱨᱮ ᱢᱤᱫᱴᱮᱱ ᱥᱚ ᱢᱮᱱᱟᱜᱼᱟ ᱥᱮ, ᱯᱩᱨᱟᱹ ᱥᱟᱨᱡᱚᱢ ᱥᱟᱨᱡᱚᱢ, ᱚᱱᱟ ᱥᱚ ᱴᱟ ᱱᱚᱰᱮ ᱦᱮᱡ ᱮᱱᱟ ᱡᱟᱦᱳᱠ᱾ ᱮᱠᱪᱩᱭᱮᱞ ᱨᱮ ᱥᱟᱢᱟᱝ ᱯᱟᱦᱴᱟ ᱠᱷᱚᱱ ᱪᱟᱸᱫᱚᱭ ᱦᱟᱹᱥᱩᱨᱚᱜ ᱠᱟᱱᱟ᱾ ᱴᱟᱭᱤᱢ ᱵᱟᱹᱧ ᱞᱟᱹᱭ ᱟᱠᱟᱫ ᱯᱮᱭᱟ, ᱴᱟᱭᱤᱢ ᱰᱤᱯᱷᱟᱨᱮᱱᱥ ᱤᱱᱰᱤᱭᱟ ᱠᱷᱚᱱ ᱛᱤᱱᱟᱹᱜ ᱢᱮᱱᱟᱜᱼᱟ ᱵᱟᱝᱞᱟᱫᱮᱥ ᱨᱮ, ᱦᱟᱯᱷ ᱮᱱ ᱟᱣᱟᱨ ᱨᱮᱭᱟᱜ ᱰᱤᱯᱷᱟᱨᱮᱱᱥ ᱢᱮᱱᱟᱜᱼᱟ᱾ ᱱᱚᱰᱮ ᱫᱷᱚᱨᱚ 5 ᱵᱟᱡᱟᱜᱼᱟ, ᱵᱟᱝᱟ ᱥᱚᱨᱤ, ᱱᱚᱰᱮ ᱫᱷᱚᱨᱚ 5:30 ᱵᱟᱡᱟᱜᱼᱟ, ᱟᱯᱮ ᱴᱷᱮᱱ ᱫᱚ 5 ᱵᱟᱡᱟᱜᱼᱟ᱾ ᱢᱟᱱᱮ ᱱᱚᱰᱮ ᱟᱯᱮ ᱠᱷᱚᱱ ᱤᱧ ᱟᱫᱷᱟ ᱜᱷᱚᱱᱴᱟ ᱡᱟᱹᱥᱛᱤ ᱨᱮ ᱥᱮᱱᱚᱜ ᱠᱟᱹᱱᱟᱹᱧ᱾ ᱵᱟᱝᱞᱟᱫᱮᱥ ᱫᱚ ᱟᱫᱷᱟ ᱜᱷᱚᱱᱴᱟ ᱡᱟᱹᱥᱛᱤ ᱴᱟᱭᱤᱢ ᱢᱮᱱᱟᱜᱼᱟ᱾ ᱢᱟᱱᱮ ᱫᱷᱚᱨᱚ ᱥᱮᱛᱟᱜ 5 ᱵᱟᱡᱟᱜ ᱠᱷᱟᱱ ᱱᱚᱰᱮ ᱫᱚ 5:30, ᱟᱹᱭᱩᱵ 5 ᱵᱟᱡᱟᱜ ᱠᱷᱟᱱ ᱱᱚᱰᱮ ᱫᱚ 5:30, ᱚᱱᱠᱟ ᱦᱟᱯᱷ ᱮᱱ ᱟᱣᱟᱨ ᱨᱮᱜᱮ᱾ ᱟᱨ ᱱᱚᱛᱮ ᱨᱮ ᱥᱟᱨᱡᱚᱢ ᱵᱤᱨ ᱢᱮᱱᱟᱜᱼᱟ, ᱟᱨ ᱦᱟᱱᱟ ᱯᱟᱥᱴᱟ ᱨᱮ ᱢᱤᱫᱴᱟᱝ ᱥᱟᱨᱡᱚᱢ ᱵᱤᱨ ᱢᱮᱱᱟᱜᱼᱟ᱾ ᱱᱚᱝᱠᱟ ᱛᱮ ᱱᱚᱝᱠᱟ ᱠᱟᱴ ᱯᱚᱞ ᱢᱮᱱᱟᱜᱼᱟ ᱢᱤᱫᱴᱟᱝ, ᱱᱚᱝᱠᱟ ᱛᱮ ᱱᱚᱣᱟ ᱠᱚᱨᱮ ᱫᱚ ᱵᱟᱹᱫᱽ ᱢᱮᱱᱟᱜᱼᱟ, ᱪᱮ ᱫᱟᱜ ᱵᱟᱹᱫᱽ ᱦᱟᱱᱛᱮ ᱨᱮ ᱢᱮᱱᱟᱜᱼᱟ᱾ ᱱᱚᱝᱠᱟ ᱛᱮ ᱱᱟᱦᱟᱜ ᱦᱟᱱᱟ ᱯᱟᱥᱴᱟ ᱦᱟᱱᱟ ᱥᱟᱨᱡᱚᱢ ᱵᱤᱨ ᱞᱤᱧ ᱥᱮᱱᱚᱜ ᱞᱟᱹᱜᱤᱫ᱾ ᱛᱚ ᱚᱱᱠᱟ ᱴᱟᱭᱤᱢ ᱰᱤᱯᱷᱟᱨᱮᱱᱥ ᱢᱮᱱᱟᱜᱼᱟ ᱱᱚᱰᱮ᱾ ᱟᱨ ᱤᱧ ᱢᱟ ᱦᱮᱞᱛᱷ ᱠᱷᱟᱨᱟᱯ ᱠᱷᱟᱹᱛᱤᱨ ᱩᱱᱟᱹᱜ ᱤᱭᱟᱹ ᱵᱟᱹᱧ ᱵᱩᱡᱷᱟᱹᱣᱟ᱾ ᱦᱚᱞᱟ ᱢᱟ 24, 48 ᱜᱷᱚᱱᱴᱟ ᱜᱟᱱᱤᱧ ᱡᱟᱹᱯᱤᱫ ᱟᱠᱟᱫᱼᱟ ᱯᱩᱨᱟᱹ 2 ᱫᱤᱱ ᱠᱷᱚᱱ᱾ ᱛᱚ ᱚᱱᱟᱜᱮ᱾ ᱟᱨ ᱱᱚᱣᱟ ᱫᱚ ᱪᱮᱫ ᱠᱟᱱᱟ? ᱚ ᱦᱚᱸ, ᱟᱨ ᱱᱚᱰᱮ ᱟᱹᱰᱤ ᱱᱟᱯᱟᱭ ᱚᱱᱟ ᱛᱟᱞᱟᱨᱮ ᱵᱟᱦᱟ ᱦᱚᱸ ᱦᱩᱭ ᱟᱠᱟᱱᱟ, ᱫᱮᱠᱷᱟᱣ ᱟᱯᱮ ᱠᱟᱹᱱᱟᱹᱧ ᱦᱟᱸᱜ᱾ ᱟᱨ ᱛᱮᱦᱮᱧ ᱫᱚ ᱱᱚᱛᱮ ᱫᱟᱬᱟᱱᱤᱧ ᱦᱮᱡ ᱮᱱᱟ, ᱜᱟᱯᱟ ᱵᱷᱤᱛᱤᱨ ᱨᱮ ᱦᱟᱸᱜ ᱤᱧᱟᱹᱜ ᱦᱚᱲᱢᱚ ᱦᱟᱸᱜ ᱤᱧ ᱴᱷᱤᱠ ᱟᱠᱟᱫ ᱦᱟᱸᱜ, ᱛᱟᱨᱯᱚᱨᱮ ᱯᱩᱨᱟᱹ ᱟᱹᱛᱩ ᱠᱚ ᱯᱩᱨᱟᱹ ᱡᱟᱦᱟᱸ ᱛᱤᱱᱟᱹᱜ ᱥᱟᱱᱛᱟᱲ ᱦᱚᱲ ᱟᱹᱛᱩ ᱢᱮᱱᱟᱜᱼᱟ ᱱᱚᱰᱮ ᱜᱚᱴᱟ ᱱᱟᱦᱟᱜ ᱤᱧ ᱫᱟᱬᱟᱱ ᱵᱟᱠᱷᱨᱟ ᱱᱟᱦᱟᱜ ᱤᱧ ᱴᱨᱟᱭᱟ ᱱᱟᱦᱟᱜ᱾ ᱟᱨ ᱡᱟᱦᱟᱸ ᱛᱤᱱᱟᱹᱜ ᱠᱚᱥᱪᱮᱱ ᱠᱚ ᱢᱮᱱᱟᱜᱼᱟ ᱚᱱᱟ ᱠᱚ ᱱᱟᱦᱟᱜ ᱡᱚᱛᱚ ᱴᱨᱟᱭ ᱟᱹᱧ ᱪᱮ ᱟᱯᱮᱭᱟᱜ ᱡᱚᱛᱚ ᱠᱚᱥᱪᱮᱱ ᱨᱮ ᱚᱱᱟ ᱵᱷᱤᱰᱤᱭᱳ ᱨᱤᱯᱞᱟᱭ ᱮᱢ ᱵᱟᱠᱷᱨᱟ᱾ ᱟᱨ ᱢᱟᱲᱟᱝ ᱥᱮᱫ ᱱᱚᱝᱠᱟ ᱠᱤᱪᱷᱩ ᱦᱚᱨ ᱢᱮᱱᱟᱜᱼᱟ, ᱟᱨ ᱥᱮᱱᱚᱜ ᱠᱟᱱᱟᱞᱤᱧ᱾ ᱛᱚ ᱪᱚᱞᱚ, ᱦᱟᱱᱟ ᱯᱟᱥᱴᱟ ᱵᱚᱱ ᱥᱮᱴᱮᱨ ᱞᱮᱱ ᱜᱮ᱾ ᱛᱚ 6 ᱜᱟᱱ ᱵᱟᱡᱟᱜ ᱞᱟᱹᱜᱤᱫ ᱱᱟᱦᱟᱜ, ᱟᱨ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱛᱮᱦᱮᱧᱟᱜ ᱵᱷᱤᱰᱤᱭᱳ ᱮᱠᱪᱩᱭᱮᱞᱤ ᱪᱮᱫ ᱞᱮᱠᱟ ᱦᱩᱭ ᱟᱠᱟᱱᱟ ᱵᱟᱹᱧ ᱵᱟᱲᱟᱭᱟ, ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ ᱱᱟᱥᱮ ᱜᱟᱱ ᱦᱚᱸ᱾ ᱥᱮᱛᱟᱜ ᱮᱦᱚᱵ ᱢᱟ ᱟᱹᱰᱤ ᱵᱷᱟᱹᱜᱤ ᱛᱟᱦᱮᱸ ᱞᱮᱱᱟ ᱛᱤᱧ, ᱵᱟᱴ ᱮᱱᱰ ᱮᱱᱰ ᱛᱮ ᱦᱚᱲᱢᱚ ᱦᱚᱸ ᱠᱷᱟᱨᱟᱯ ᱤᱫᱤᱭᱮᱱᱟ, ᱚᱱᱟ ᱠᱷᱟᱹᱛᱤᱨ ᱩᱱᱟᱹᱜ ᱵᱷᱟᱹᱜᱤ ᱵᱷᱤᱰᱤᱭᱳ ᱯᱟᱞᱮᱫ ᱵᱟᱹᱧ ᱵᱮᱱᱟᱣ ᱫᱟᱲᱮ ᱟᱠᱟᱫᱟ᱾ ᱟᱨ ᱵᱟᱴ ᱱᱚᱰᱮ ᱦᱮᱡ ᱠᱟᱛᱮ ᱵᱟᱹᱫᱽ ᱛᱟᱞᱟ ᱨᱮ ᱦᱮᱡ ᱠᱟᱛᱮ ᱤᱧ ᱫᱩᱲᱩᱵ ᱟᱠᱟᱱᱟ, ᱪᱮᱫᱟᱜ ᱥᱮ ᱤᱧ ᱫᱚ ᱡᱟᱦᱟᱸ ᱴᱷᱮᱱ ᱜᱮ ᱥᱟᱱᱛᱤᱧ ᱧᱟᱢᱟ ᱚᱸᱰᱮ ᱜᱤᱧ ᱥᱮᱱᱚᱜᱼᱟ᱾ ᱛᱚ ᱦᱚᱲ ᱫᱚ ᱦᱟᱱᱛᱮ ᱠᱚᱨᱮ ᱠᱚ ᱫᱩᱲᱩᱵ ᱵᱟᱲᱟ ᱟᱠᱟᱱᱟ᱾ ᱱᱚᱛᱮ ᱨᱮ ᱱᱚᱣᱟ ᱵᱨᱤᱡᱽ ᱢᱮᱱᱟᱜᱼᱟ, ᱱᱚᱛᱮ ᱨᱮ ᱥᱟᱨᱡᱚᱢ ᱵᱟᱜᱟᱱ ᱢᱮᱱᱟᱜᱼᱟ, ᱱᱚᱛᱮ ᱨᱮ ᱥᱟᱱᱥᱮᱴᱚᱜ ᱠᱟᱱᱟ, ᱱᱚᱛᱮ ᱨᱮ ᱠᱟᱹᱴᱤᱡ ᱠᱟᱹᱴᱤᱡ ᱫᱚᱠᱟᱱ ᱠᱚᱠᱚ ᱵᱟᱹᱭᱥᱟᱹᱣ ᱟᱠᱟᱫᱼᱟ᱾ ᱦᱚᱲ, ᱞᱳᱠᱟᱞ ᱦᱚᱲ ᱵᱟᱠᱷᱨᱟ ᱱᱚᱣᱟ ᱫᱚ ᱴᱩᱨᱤᱥᱴ ᱯᱞᱮᱥ ᱞᱮᱠᱟ ᱢᱤᱫᱴᱟᱝ ᱢᱮᱱᱟᱜᱼᱟ, ᱠᱤ ᱞᱳᱠᱟᱞ ᱦᱚᱲ ᱦᱮᱡ ᱠᱟᱛᱮ ᱠᱚ ᱫᱟᱬᱟ ᱵᱟᱲᱟ ᱫᱟᱲᱮᱭᱟᱜᱼᱟ᱾ ᱟᱨ ᱱᱚᱰᱮ ᱵᱟᱹᱫᱽ ᱦᱚᱸ ᱢᱮᱱᱟᱜᱼᱟ, ᱱᱚᱣᱟ ᱜᱚᱴᱟ ᱯᱟᱲᱟ ᱠᱚ ᱪᱟᱥ ᱞᱮᱜᱼᱟ, ᱱᱚᱣᱟ ᱫᱚ ᱦᱩᱲᱩ ᱫᱚᱠᱚ ᱨᱟᱠᱟᱵ ᱟᱠᱟᱫᱼᱟ᱾ ᱛᱚ ᱚᱱᱟᱜᱤᱧ ᱢᱮᱱᱮᱫᱼᱟ, ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱜᱟᱯᱟ ᱵᱷᱤᱰᱤᱭᱳ ᱨᱮ ᱡᱚᱛᱚ ᱡᱤᱱᱤᱥ ᱱᱟᱜ ᱜᱟᱯᱟ ᱟᱹᱛᱩ ᱥᱮᱛᱟᱜ ᱱᱟᱜ ᱫᱟᱬᱟᱱ ᱱᱟᱜ ᱤᱧ ᱥᱮᱱᱚᱜᱼᱟ ᱱᱟᱜ, ᱟᱨᱦᱚᱸ ᱟᱹᱰᱤ ᱜᱟᱱ ᱱᱚᱰᱮ ᱥᱤᱫᱩ ᱠᱟᱹᱱᱦᱩ ᱟᱜ ᱡᱟᱦᱟᱸ ᱥᱴᱮᱪᱩ ᱢᱮᱱᱟᱜᱼᱟ, ᱚᱸᱰᱮ ᱦᱚᱸ ᱱᱟᱜ ᱞᱤᱧ ᱥᱮᱱᱚᱜᱼᱟ ᱱᱟᱜ᱾ ᱛᱚ ᱢᱟᱲᱟᱝ ᱥᱮᱫ ᱟᱹᱰᱤ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱦᱤᱡᱩᱜᱼᱟ ᱱᱟᱜ, ᱛᱟᱺᱜᱤ ᱨᱮ ᱛᱟᱦᱮᱱ ᱯᱮ᱾ ᱟᱨ ᱵᱷᱤᱰᱤᱭᱳ ᱨᱮ ᱠᱚᱢᱮᱱᱴ ᱦᱚᱴᱚ ᱠᱟᱜ ᱯᱮ ᱪᱮᱫ ᱞᱮᱠᱟ ᱴᱚᱯᱤᱠ ᱪᱮᱛᱟᱱ ᱨᱮ ᱵᱷᱤᱰᱤᱭᱳ ᱫᱚᱨᱠᱟᱨ, ᱟᱨ ᱡᱟᱦᱟᱱᱟᱜ ᱠᱚᱥᱪᱮᱱ ᱢᱮᱱᱟᱜ ᱠᱷᱟᱱ ᱵᱟᱝᱞᱟᱫᱮᱥ ᱭᱟ ᱵᱟᱝᱞᱟᱫᱮᱥ ᱨᱮᱱ ᱥᱟᱱᱛᱟᱲ ᱠᱚ ᱵᱟᱵᱚᱫ ᱛᱮ, ᱛᱚᱵᱮ ᱠᱷᱟᱱ ᱟᱯᱮ ᱱᱤᱦᱟᱹᱛ ᱠᱚᱢᱮᱱᱴ ᱠᱟᱛᱮ ᱯᱮ ᱵᱟᱲᱟᱭ ᱦᱚᱪᱚ ᱫᱟᱲᱮᱭᱟᱹᱧᱟ᱾ ᱟᱨ ᱚᱱᱟᱜᱮ ᱵᱷᱤᱰᱤᱭᱳ ᱥᱮᱭᱟᱨ ᱯᱮ ᱟᱹᱰᱤ ᱥᱚᱠᱛᱚ, ᱟᱨ ᱚᱱᱟᱜᱮ ᱵᱟᱭ ᱵᱟᱭ᱾